ᱡᱚᱦᱟᱨ ᱜᱮ, ᱥᱟᱹᱜᱩᱱ ᱫᱟᱨᱟᱢ ᱫᱟᱫᱟ ᱢᱟᱱᱰᱤ ᱤᱭᱩᱴᱩᱵᱽ ᱪᱮᱱᱮᱞ ᱨᱮ᱾ ᱛᱚ ᱛᱮᱦᱮᱧ ᱫᱚ ᱢᱚᱥᱟᱵᱚᱱᱤ ᱵᱟᱡᱟᱨ ᱦᱮᱡ ᱦᱩᱭ ᱠᱟᱱᱟ᱾ ᱟᱨ ᱢᱚᱥᱟᱵᱚᱱᱤ ᱵᱟᱡᱟᱨ ᱨᱮ ᱦᱮᱡ ᱠᱟᱛᱮ ᱵᱚᱱ ᱧᱮᱞ ᱫᱟᱲᱮᱭᱟᱜ ᱠᱟᱱᱟ, ᱛᱚ ᱛᱮᱦᱮᱧ ᱥᱚᱯᱤᱝ ᱦᱮᱡ ᱦᱩᱭ ᱠᱟᱱᱟ, ᱥᱚᱯᱤᱝ ᱦᱩᱭᱩᱜ ᱞᱟᱜᱟᱫ᱾ ᱟᱨ ᱧᱮᱞ ᱫᱟᱲᱮᱭᱟᱜ ᱠᱟᱱᱟ ᱵᱚᱱ, ᱪᱮᱫ ᱞᱮᱠᱟ ᱵᱚ ᱥᱚᱯᱤᱝ ᱞᱟᱹᱜᱤᱫ, ᱚᱠᱟ ᱞᱮᱠᱟ ᱵᱚ ᱥᱚᱯᱤᱝ ᱮᱜᱼᱟ, ᱢᱟ ᱛᱚᱵᱮ ᱧᱮᱞ ᱵᱮᱱ᱾ ᱵᱟᱡᱟᱨ ᱱᱤᱛᱚᱜ ᱜᱮᱞᱮ ᱦᱤᱡᱩᱜ ᱠᱟᱱᱟ᱾ ᱞᱮᱸᱜᱟ ᱦᱟᱛᱟᱣ᱾ ᱦᱳᱭ᱾ ᱦᱮᱸ, ᱱᱚᱣᱟ ᱦᱟᱛᱟᱣ ᱵᱟᱲᱟᱭᱟ, ᱱᱚᱣᱟ᱾ ᱯᱷᱳᱴᱳᱭ ᱢᱮ ᱦᱳ᱾ ᱯᱷᱳᱴᱳ ᱠᱟᱱ᱾ ᱟᱪᱪᱷᱟ᱾ ᱦᱳᱭ᱾ ᱚᱱᱟ ᱫᱚ ᱯᱷᱳᱴᱳ ᱠᱟᱛᱮ ᱧᱮᱞ ᱯᱮ ᱧᱮᱞᱟ᱾ ᱢᱚᱥᱟᱵᱚᱱᱤ ᱵᱟᱡᱟᱨ ᱥᱮᱴᱮᱨ᱾ ᱢᱚᱥᱟᱵᱚᱱᱤ ᱵᱟᱡᱟᱨ ᱥᱮᱴᱮᱨ ᱠᱟᱱ ᱟᱨ ᱦᱮᱸ, ᱧᱮᱞ ᱢᱮ, ᱮᱠᱫᱚᱢ᱾ ये जैसे बन के पहनेंगी ना, ᱚᱱᱟ 12। शुरू शुरू में हो सकता है कोई कपड़ा हल्का ये लगता होता है, बहुत अच्छा है। ये वाला भी आएगा। ᱦᱮᱸ, ᱴᱷᱤᱠ ᱜᱮᱭᱟ᱾ और एक सौ ᱛᱚ ᱱᱤᱛᱚᱜ ᱫᱚ ᱟᱨ ᱢᱤᱫᱴᱟᱝ ᱫᱚᱠᱟᱱ ᱞᱮ ᱦᱮᱡ ᱮᱱᱟ᱾ ᱛᱚ ᱚᱸᱰᱮ ᱞᱮ ᱧᱮᱞᱮᱜᱼᱟ, ᱛᱚ ᱟᱨᱚ ᱪᱮᱫ ᱞᱮ ᱧᱮᱞᱮᱜᱼᱟ, ᱧᱮᱞ ᱛᱟᱢ ᱫᱚ ᱡᱟᱢᱟ ᱜᱮᱞᱮ ᱧᱮᱞᱮᱫ ᱛᱟᱦᱮᱱᱟ ᱟᱨᱚ᱾ ᱢᱟ ᱛᱚᱵᱮ ᱠᱷᱟᱱ ᱧᱮᱞ ᱫᱟᱲᱮᱭᱟᱜᱼᱟ ᱯᱮ, ᱱᱚᱣᱟ ᱫᱚ ᱪᱩᱲᱤ ᱵᱟᱡᱟᱨ ᱠᱟᱱᱟ, ᱪᱩᱲᱤ ᱵᱟᱡᱟᱨ᱾ ᱟᱨ ᱱᱚᱣᱟ ᱫᱚ ᱦᱟᱱᱟ ᱠᱚ ᱢᱚᱥᱟᱵᱚᱱᱤ ᱨᱮ ᱡᱟᱦᱟᱸ ᱠᱤ ᱞᱩᱜᱽᱲᱤ ᱵᱟᱡᱟᱨ ᱠᱟᱱᱟ, ᱚᱱᱟ ᱫᱚ ᱚᱱᱟ ᱵᱟᱡᱟᱨ ᱠᱟᱱᱟ᱾ ᱟᱨ ᱡᱟᱦᱟᱸ ᱠᱤ ᱞᱮᱰᱤᱥᱟᱜ ᱠᱚᱨᱱᱟᱨ, ᱡᱟᱦᱟᱸ ᱠᱤ ᱞᱮᱰᱤᱥ ᱵᱟᱡᱟᱨ ᱠᱟᱱᱟ ᱚᱱᱟ ᱫᱚ᱾ ᱱᱚᱣᱟ ᱠᱚ ᱡᱚᱛᱚ ᱥᱚᱢᱟᱱ ᱜᱮ᱾ ᱫᱚᱠᱟᱱ ᱞᱮ ᱦᱮᱡ ᱮᱱᱟ, ᱟᱨ ᱫᱚᱠᱟᱱ ᱞᱮ ᱦᱮᱡ ᱮᱱᱟ ᱪᱚᱯᱯᱚᱞ ᱦᱟᱛᱟᱣ᱾ ᱪᱚᱯᱯᱚᱞ ᱫᱚ ᱵᱟᱭ ᱮᱱᱛᱮ ᱦᱚᱨ ᱦᱚᱨᱛᱮ, ᱛᱚ ᱚᱱᱟᱛᱮ ᱪᱚᱯᱯᱚᱞ ᱦᱟᱛᱟᱣ ᱞᱮ ᱦᱮᱡ ᱮᱱᱟ᱾ ᱟᱨ ᱧᱮᱞ ᱫᱟᱲᱮᱭᱟᱜ ᱵᱚᱱ ᱪᱚᱯᱯᱚᱞ ᱞᱮ ᱦᱟᱛᱟᱣᱮᱫᱼᱟ᱾ ᱛᱚ ᱚᱠᱟ ᱞᱮᱠᱟ ᱪᱚᱯᱯᱚᱞ ᱵᱚᱱ ᱦᱟᱛᱟᱣᱟ, ᱢᱟ ᱛᱚᱵᱮ ᱠᱷᱟᱱ ᱧᱮᱞᱟᱵᱚᱱ᱾ ᱪᱮᱫ ᱠᱟᱱ ᱛᱟ ᱪᱚᱯᱯᱚᱞ? ᱛᱚ ᱯᱷᱟᱭᱱᱟᱞᱤ ᱵᱟᱡᱟᱨ ᱠᱷᱚᱱ ᱦᱮᱡ ᱦᱩᱭᱱᱟ ᱟᱨ ᱵᱟᱡᱟᱨ ᱠᱷᱚᱱ ᱦᱮᱡ ᱠᱟᱛᱮ ᱫᱩᱲᱩᱵ ᱦᱩᱭ ᱠᱟᱱᱟ᱾ ᱛᱚ ᱧᱮᱞ ᱫᱟᱲᱮᱭᱟᱜ ᱵᱚᱱ ᱫᱩᱲᱩᱵ ᱟᱠᱟᱱᱟᱞᱤᱧ, ᱵᱟᱡᱟᱨ ᱠᱷᱚᱱ ᱪᱟᱞᱟᱣᱟ ᱱᱚᱣᱟ ᱜᱮ᱾ ᱟᱨ ᱵᱟᱡᱟᱨ ᱠᱷᱚᱱ ᱦᱮᱡ ᱠᱟᱛᱮ ᱛᱚ ᱧᱮᱞ ᱦᱩᱭᱩᱜᱼᱟ ᱚᱠᱟ ᱞᱮᱠᱟ ᱞᱩᱜᱽᱲᱤ ᱠᱚᱞᱮ ᱦᱟᱛᱟᱣ ᱠᱟᱜᱼᱟ᱾ ᱚᱱᱟ ᱯᱮ ᱧᱮᱞ ᱠᱮᱫ ᱜᱮ, ᱵᱟᱡᱟᱨ ᱞᱮ ᱦᱟᱛᱟᱣ ᱠᱟᱜᱼᱟ᱾ ᱛᱚ ᱧᱮᱞ ᱫᱟᱲᱮᱭᱟᱜ ᱯᱮ ᱚᱠᱟ ᱞᱮᱠᱟᱱᱟᱜ ᱧᱮᱞᱚᱜᱼᱟ᱾ ᱦᱳᱭ᱾ ᱪᱮᱫ ᱵᱤᱱ ᱦᱟᱛᱟᱣ ᱠᱟᱜᱼᱟ? ᱥᱟᱹᱲᱤ ᱠᱚ᱾ ᱟᱨ ᱚᱠᱟ ᱛᱮ ᱵᱤᱱ ᱪᱟᱞᱟᱣᱟ? ᱟᱹᱞᱤᱧ? ᱦᱳᱭ᱾ ᱦᱟᱱᱛᱮ ᱞᱤᱧ ᱥᱮᱱᱟ᱾ ᱦᱟᱱᱮ ᱤᱭᱟᱹ, ᱪᱮᱫ ᱠᱚ ᱢᱮᱱᱟ, ᱤᱭᱟᱹ, ᱩᱞ ᱡᱚᱢ ᱞᱤᱧ ᱪᱟᱞᱟᱣ ᱞᱮᱱ ᱛᱟᱦᱮᱸᱫ᱾ ᱦᱳᱭ᱾ ᱩᱞ ᱡᱚᱢ ᱛᱤᱱᱟᱹᱜ ᱵᱤᱱ ᱛᱤᱭᱳᱜ ᱟᱹᱜᱩ ᱠᱮᱫᱟ? ᱤᱧ ᱟᱹᱰᱤ ᱰᱷᱮᱨ ᱜᱮ᱾ ᱟᱹᱰᱤ ᱦᱟᱱᱟ᱾ ᱢᱟ, ᱠᱩᱥᱤᱭᱟᱜ ᱠᱟᱱᱟ ᱵᱤᱱ ᱥᱮ ᱵᱟᱝ? ᱟᱹᱰᱤ ᱪᱮᱦᱨᱟ᱾ ᱤᱧ ᱫᱚ ᱟᱹᱰᱤ ᱪᱮᱦᱨᱟᱧ ᱧᱮᱞ ᱠᱮᱫ᱾ ᱤᱧ ᱩᱞ ᱫᱚᱧ ᱧᱮᱞ ᱠᱟᱱᱮ᱾ ᱦᱮᱸ, ᱟᱹᱰᱤ ᱪᱮᱦᱨᱟ᱾ ᱩᱱᱟᱹᱜ ᱫᱟᱢ? ᱦᱮᱸ᱾ ᱪᱮᱫ ᱠᱚ ᱡᱷᱟᱹᱞᱤᱭᱮᱱᱟ? ᱦᱮᱸ, ᱤᱧ ᱜᱟᱱᱚᱜᱼᱟ ᱱᱚᱣᱟ ᱫᱚ᱾ ᱟᱢ᱾ ᱟᱢᱟᱜ ᱨᱮ ᱜᱟᱱᱚᱜ ᱛᱟᱢᱟ? ᱟᱫᱚ ᱟᱱᱠᱷᱟ ᱜᱮᱠᱤᱱ ᱫᱚᱦᱚ ᱠᱟᱜ ᱠᱟᱱᱟ᱾ ᱧᱮᱞ, ᱤᱭᱟᱹ᱾ ᱟᱹᱰᱤ ᱪᱮᱦᱨᱟ ᱧᱮᱞᱚᱜ ᱠᱟᱱᱟ᱾ ᱧᱮᱞᱮ ᱢᱮᱥᱮ᱾ ᱦᱳᱭ, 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 ᱱᱚᱣᱟ ᱫᱚ ᱪᱮᱫ ᱠᱟᱱᱟ? ᱪᱮᱫ ᱠᱟᱱᱟ? ᱚᱦᱚ, ᱫᱤᱭᱟ ᱛᱤᱧᱟᱹ ᱵᱟᱠᱷᱨᱟ ᱡᱟᱹᱨᱥᱤ᱾ ᱤᱧᱟᱹᱜ ᱵᱟᱠᱷᱨᱟ ᱡᱟᱹᱨᱥᱤ ᱠᱟᱱᱟ᱾ ᱡᱚᱜᱤᱝ ᱮ ᱪᱟᱞᱟᱜ ᱠᱟᱱ ᱫᱚ᱾ ᱥᱮᱛᱟᱜ ᱨᱤᱧ ᱫᱟᱹᱲᱟ ᱱᱟᱜ᱾ ᱟᱨᱮ, ᱤᱭᱟᱹ, ᱟᱨ ᱱᱚᱣᱟ ᱫᱚ ᱚᱦᱚ, ᱯᱮᱱᱴ᱾ ᱤᱧ ᱫᱚ ᱱᱚᱣᱟ ᱫᱚ ᱵᱟᱹᱧ ᱠᱩᱥᱤᱭᱟᱠᱟᱜᱼᱟ᱾ ᱪᱮᱫᱟᱜ ᱠᱩᱥᱤᱭᱟᱜ ᱠᱷᱟᱱ? ᱟᱢ ᱛᱮ ᱡᱟᱜᱮ ᱠᱩᱥᱤᱭᱟᱠᱟᱜᱼᱟ᱾ ᱦᱮᱸ, 5 ᱴᱟᱠᱟ ᱦᱚᱧ ᱧᱟᱢ ᱟᱠᱟᱫ, ᱢᱟᱥᱮ᱾ 5 ᱴᱟᱠᱟ ᱯᱮ ᱦᱟᱛᱟᱣ ᱛᱚᱨᱟ ᱥᱮ ᱪᱮᱫ? ᱦᱳᱭ᱾ ᱱᱚᱣᱟ ᱫᱚ? ᱤᱧ ᱦᱚᱸ ᱪᱟᱯᱯᱚᱞ ᱟᱹᱰᱤ ᱪᱮᱦᱨᱟᱧ ᱧᱮᱞᱮᱜᱼᱟ᱾ ᱮ ᱫᱤ, ᱛᱤᱱᱟᱹᱜ ᱛᱮᱯᱮ ᱦᱟᱛᱟᱣ ᱠᱮᱜᱼᱟ ᱪᱟᱯᱯᱚᱞ? ᱚᱱᱟ 100᱾ 100 ᱟᱹᱰᱤ ᱪᱮᱦᱨᱟ ᱧᱮᱞᱚᱜ ᱠᱟᱱᱟ᱾ ᱧᱮᱞ ᱢᱮ ᱵᱚᱨᱚᱝ, 100 ᱠᱷᱚᱱ ᱫᱚ ᱤᱧ ᱦᱚᱧ ᱦᱟᱛᱟᱣᱟ᱾ ᱟᱹᱰᱤ ᱢᱚᱡᱽ᱾ ᱟᱹᱰᱤ ᱱᱚᱣᱟ ᱨᱮᱫᱚ ᱪᱮᱫ ᱢᱮᱱᱟᱜᱼᱟ? ᱟᱹᱰᱤ ᱪᱮᱦᱨᱟ ᱞᱟᱹᱜᱤᱫ᱾ ᱱᱚᱣᱟ ᱤᱧ ᱫᱚ ᱟᱹᱰᱤ ᱪᱮᱦᱨᱟ ᱤᱧ ᱱᱚᱣᱟ ᱫᱚ ᱪᱮᱫ ᱛᱮᱱᱟᱜ ᱠᱚ ᱠᱤᱨᱤᱧ ᱟᱠᱟᱫᱼᱟ? ᱮ ᱵᱟᱵᱟ ᱨᱮ, ᱠᱟᱭᱨᱟ ᱵᱤᱞᱤ᱾ ᱟᱨ ᱪᱮᱫ ᱠᱟᱱᱟ ᱫᱮ? ᱤᱱᱟ᱾ ᱠᱟᱭᱨᱟ ᱵᱤᱞᱤ ᱴᱤᱲᱤ᱾ ᱫᱚᱢᱮ᱾ ᱩᱱᱟᱹᱜ ᱪᱮᱦᱨᱟ ᱧᱮᱞᱚᱜ ᱠᱟᱱᱟ ᱥᱮ? ᱪᱩᱲᱤ᱾ ᱪᱩᱲᱤ᱾ ᱟᱨ ᱪᱮᱫ ᱠᱚᱠᱚ ᱦᱟᱛᱟᱣ ᱠᱟᱜᱼᱟ? ᱱᱚᱢ ᱯᱟᱹᱞᱤᱥ ᱠᱚ᱾ ᱟᱭᱩ᱾ ᱦᱟᱯᱮ ᱥᱮ, ᱦᱟᱯᱮ ᱥᱮ, ᱦᱟᱯᱮ ᱥᱮ᱾ ᱱᱚᱢ ᱯᱟᱹᱞᱤᱥ ᱩᱱᱟᱹᱜ ᱤᱧ ᱵᱟᱪᱷᱟᱣ ᱠᱮᱜᱼᱟ, ᱠᱷᱟᱹᱞᱤ ᱠᱩᱥᱤ ᱜᱮ ᱵᱟᱹᱧ ᱠᱩᱥᱤᱭᱟᱜᱼᱟ᱾ ᱩᱱᱟᱹᱜ ᱜᱮ ᱵᱟᱪᱷᱟᱣ ᱠᱮᱜᱼᱟ ᱥᱮ ᱟᱨᱚ ᱞᱮ ᱢᱮᱱ ᱞᱮᱭᱟ, ᱥᱚᱠᱛᱮ ᱵᱟᱪᱷᱟᱣ ᱠᱟᱜᱼᱟ᱾ ᱥᱟᱹᱨᱤ᱾ ᱥᱟᱵᱚᱱ᱾ ᱠᱩᱥᱤ ᱜᱮ᱾ ᱱᱚᱢ ᱯᱟᱹᱞᱤᱥ ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ ᱨᱚᱝ ᱠᱟᱱᱟ᱾ ᱱᱚᱣᱟ ᱠᱟᱞᱟᱨ ᱨᱮ ᱤᱭᱟᱹ ᱵᱟᱭ ᱢᱮᱪᱤᱝ᱾ ये क्या है? ᱤᱧ ᱞᱟᱜᱟᱫ ᱛᱮ ᱱᱚᱣᱟ ᱫᱚ ᱯᱟᱨᱥ ᱠᱟᱱ ᱛᱤᱧᱟ, ᱚᱲᱮᱡ ᱠᱟᱱ ᱛᱤᱧᱟ ᱯᱟᱨᱥ᱾ ᱟᱹᱰᱤ ᱪᱮᱦᱨᱟ ᱯᱟᱨᱥ᱾ ᱛᱤᱱᱟᱹᱜ ᱛᱮᱢ ᱦᱟᱛᱟᱣ ᱠᱮᱫ ᱛᱤᱧᱟ? ᱤᱧ ᱨᱮ 80 ᱴᱟᱠᱟ ᱛᱮ ᱱᱚᱣᱟᱧ ᱦᱟᱛᱟᱣ ᱠᱮᱫᱟ᱾ ᱚ, ᱫᱤᱫᱤ, ᱱᱚᱰᱮ ᱯᱩᱭᱥᱟᱹ ᱫᱚᱦᱚᱭᱟᱭ᱾ ᱢᱟᱲᱟᱝ ᱡᱟᱦᱟᱸ ᱞᱮᱠᱟᱱᱟᱜ ᱚᱱᱠᱟᱱᱟᱜ ᱜᱮ᱾ ᱥᱮ? ᱦᱳᱭ᱾ ᱢᱟᱲᱟᱝ ᱱᱚᱝᱠᱟᱱ ᱜᱮᱭᱟ ᱥᱮ ᱵᱟᱝ? ᱱᱚᱝᱠᱟᱱ ᱜᱮ, ᱮᱴᱟᱜ ᱜᱮᱭᱟ ᱚᱱᱟ ᱫᱚ᱾ ᱮᱴᱟᱜ ᱞᱮᱠᱟᱱ ᱜᱮᱭᱟ᱾ ᱟᱨ ᱵᱷᱩᱜᱟᱹᱜ ᱜᱮ ᱫᱚ? ᱚᱱᱟ ᱫᱚ ᱵᱷᱩᱜᱟᱹᱜ ᱫᱚᱠᱚ ᱫᱚᱦᱚ ᱠᱟᱜᱼᱟ᱾ ᱛᱮᱧᱟᱝ ᱮ ᱦᱚᱨᱚᱜ ᱢᱮᱭᱟ ᱱᱟᱦᱟᱜ᱾ ᱪᱮᱫ ᱞᱟᱜᱟᱜ? ᱵᱷᱩᱜᱟᱹᱜ ᱜᱮ ᱫᱚ᱾ ᱚᱱᱟ ᱫᱚ ᱤᱭᱟᱹ ᱠᱚ ᱫᱚᱦᱚ ᱠᱟᱜᱼᱟ, ᱯᱩᱭᱥᱟᱹ ᱫᱚ᱾ ᱚᱱᱟ ᱫᱚ ᱡᱟᱹᱠᱤ᱾ ᱱᱚᱰᱮ ᱫᱚ ᱞᱚᱴᱟ ᱞᱟᱜᱟᱜᱼᱟ᱾ ᱮ ᱛᱮᱧᱟᱝ, ᱡᱟᱹᱠᱤ᱾ ᱟᱨᱚ ᱡᱟᱹᱠᱤᱴ ᱢᱮᱱᱟᱜᱼᱟ, ᱧᱮᱞ ᱢᱮ᱾ ᱛᱤᱱᱟᱹᱜ ᱫᱚᱢ ᱦᱟᱛᱟᱣ ᱠᱮᱫᱟ ᱡᱟᱹᱠᱤ? ᱢᱟᱲᱟᱝ ᱥᱮᱫ ᱫᱚ ᱥᱤᱢᱯᱚᱞ ᱜᱮᱭᱟ᱾ 130 ᱚᱱᱟ ᱫᱚ᱾ ᱫᱮᱭᱟ ᱥᱮᱫ ᱜᱮ ᱫᱚ ᱤᱭᱟᱹ ᱫᱚ᱾ ᱱᱚᱣᱟ ᱢᱟᱞᱟ ᱱᱟᱦᱟᱜ ᱛᱮᱧᱟᱝ ᱮ ᱦᱚᱨᱚᱜ ᱮᱭᱟ, ᱦᱮᱸ, ᱛᱮᱧᱟᱝ ᱨᱮ᱾ ᱪᱮᱫ ᱠᱚᱪᱚ ᱠᱟᱹᱡ ᱠᱟᱹᱡᱟᱜ ᱛᱟᱦᱮᱸ ᱠᱟᱱᱟ᱾ ᱡᱟᱦᱟᱸ ᱵᱷᱤᱰᱤᱭᱳ ᱵᱚᱱ ᱧᱮᱞ ᱠᱮᱜᱼᱟ ᱮᱱᱟᱝ, ᱟᱨ ᱱᱚᱝᱠᱟ ᱜᱮ ᱵᱞᱚᱜ ᱵᱮᱱᱟᱣ ᱛᱮ ᱦᱩᱭᱩᱜᱼᱟ᱾ ᱛᱚ ᱧᱮᱞ ᱫᱟᱲᱮᱭᱟᱜ ᱵᱚᱱ ᱚᱠᱟ ᱞᱮᱠᱟ ᱵᱷᱤᱰᱤᱭᱳ ᱛᱮᱭᱟᱨ ᱦᱩᱭᱱᱟ᱾ ᱛᱚ ᱱᱚᱣᱟ ᱠᱚ ᱵᱞᱚᱜ ᱱᱚᱝᱠᱟ ᱜᱮ ᱟᱹᱰᱤ ᱱᱟᱯᱟᱭ ᱥᱟᱺᱦᱤᱡ ᱵᱮᱱᱟᱣ ᱦᱩᱭ ᱠᱟᱱᱟ᱾ ᱛᱚ ᱟᱨᱦᱚᱸ ᱱᱚᱝᱠᱟ ᱜᱮ ᱵᱮᱱᱟᱣ ᱦᱩᱭᱩᱜᱼᱟ᱾ ᱛᱚ ᱱᱟᱣᱟ ᱱᱟᱣᱟ ᱠᱚᱱᱴᱮᱱᱴ ᱟᱨᱚ ᱩᱰᱩᱠ ᱦᱩᱭᱩᱜᱼᱟ ᱟᱨ ᱵᱮᱱᱟᱣ ᱦᱩᱭᱩᱜᱼᱟ᱾ ᱛᱚ ᱟᱯᱮ ᱠᱚ ᱧᱮᱞ ᱠᱟᱛᱮᱫ, ᱱᱚᱣᱟ ᱧᱮᱞ ᱠᱟᱛᱮᱫ ᱚᱠᱟ ᱞᱮᱠᱟ ᱯᱮ ᱵᱩᱡᱷᱟᱹᱣ ᱠᱮᱜᱼᱟ? ᱛᱚ ᱱᱚᱣᱟ ᱵᱞᱚᱜ ᱠᱚ ᱧᱮᱞ ᱠᱟᱛᱮᱫ ᱟᱨᱦᱚᱸ ᱱᱟᱣᱟ ᱱᱟᱣᱟᱱᱟᱜ ᱵᱞᱚᱜ ᱤᱧ ᱵᱮᱱᱟᱣ ᱛᱟᱵᱚᱱᱟ᱾ ᱛᱚ ᱡᱟᱦᱟᱸᱭ ᱯᱮ ᱧᱮᱞ ᱠᱟᱛᱮᱫ ᱱᱚᱣᱟ ᱪᱮᱱᱮᱞ ᱨᱮ ᱡᱩᱫᱤ ᱯᱮ ᱱᱟᱣᱟ ᱜᱮ ᱠᱷᱟᱱ ᱯᱮ ᱞᱟᱭᱤᱠ ᱯᱮ, ᱥᱟᱵᱥᱠᱨᱟᱭᱤᱵ ᱯᱮ, ᱟᱨ ᱠᱚᱢᱮᱱᱴ ᱛᱟᱵᱚᱱ ᱯᱮ᱾ ᱥᱟᱶᱛᱮ ᱡᱟᱦᱟᱸ ᱛᱤᱱᱟᱹᱜ ᱤᱧ ᱧᱮᱞᱟ, ᱡᱟᱦᱟᱸ ᱛᱤᱱᱟᱹᱜ ᱯᱮ ᱧᱮᱞᱮᱫ ᱛᱟᱵᱚᱱᱟ ᱱᱚᱣᱟ ᱪᱮᱱᱮᱞ ᱨᱮ, ᱛᱚ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ᱾ ᱢᱟ ᱛᱚᱵᱮ ᱠᱷᱟᱱ ᱡᱚᱦᱟᱨ ᱜᱮ, ᱛᱮᱦᱮᱧ ᱫᱚ ᱱᱤᱝᱠᱟᱹ ᱜᱮ᱾